ᱵᱤᱰᱤᱭᱳ ᱵᱟᱹᱵᱩ, ᱦᱮᱸᱭᱟ, ᱟᱢ ᱞᱟᱹᱭ ᱢᱮ ᱢᱟᱥᱮ, ᱩᱱᱤ ᱱᱟᱥᱮᱱᱟᱜ ᱜᱮ ᱱᱚᱢᱵᱚᱨ ᱮᱢ ᱜᱚᱫᱟᱜ ᱢᱮᱭᱟ, ᱠᱷᱟᱹᱞᱤ ᱤᱧ ᱥᱟᱢᱱᱟ ᱨᱮ ᱛᱮᱫ ᱮᱢ ᱪᱟᱯᱟᱫ ᱜᱤᱰᱤ ᱜᱚᱫ ᱠᱮᱭᱟ, ᱟᱨ ᱫᱟᱹᱲ ᱠᱟᱛᱮᱢ ᱦᱮᱡ ᱮᱱᱛᱮ ᱜᱟᱰᱟ ᱨᱮ ᱦᱟᱛᱚᱜ ᱮᱢ ᱪᱷᱩᱴᱟᱹᱣ ᱠᱟᱱᱟ ᱵᱟᱝ? ᱞᱟᱹᱭ ᱢᱮ ᱢᱟᱥᱮ, ᱩᱱᱟᱹᱜ ᱡᱩᱫᱤᱢ ᱠᱩᱥᱤᱭᱟᱫᱮ ᱠᱷᱟᱱ ᱫᱚ, ᱤᱧ ᱫᱚ ᱪᱮᱫ ᱠᱷᱟᱹᱛᱤᱨᱮᱢ ᱟᱹᱜᱩ ᱠᱤᱫᱤᱧᱟ, ᱞᱟᱹᱭ ᱢᱮ ᱢᱟᱥᱮ? No, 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 no. ᱢᱟ, ᱟᱢ ᱫᱚ ᱱᱤᱛ ᱦᱚᱸ ᱥᱚᱡᱚᱜ ᱠᱟᱱᱟ᱾ ᱟᱫᱚ ᱪᱮᱫ ᱤᱧ ᱪᱤᱠᱟᱹᱭᱟ? ᱪᱮᱫ ᱮᱢ ᱪᱤᱠᱟᱹᱭᱟ? ᱭᱟ, ᱞᱚᱜᱚᱱ ᱞᱚᱜᱚᱱ ᱥᱚᱡᱚᱜ ᱢᱮ, ᱦᱮᱱᱟᱝ ᱨᱤᱧ ᱞᱟᱹᱭᱟᱫ ᱢᱮᱭᱟ ᱡᱮ ᱞᱚᱜᱚᱱ ᱞᱚᱜᱚᱱ ᱥᱚᱡᱚᱜ ᱢᱮ, ᱦᱟᱴ ᱪᱟᱞᱟᱣ ᱦᱩᱭᱩᱜᱼᱟ ᱢᱮᱱᱛᱮ᱾ ᱟᱢ ᱢᱟ ᱱᱚᱜᱼᱚᱭ 1 ᱜᱷᱚᱱᱴᱟᱢ ᱥᱚᱡᱚᱜᱼᱟ᱾ 1 ᱜᱷᱚᱱᱴᱟ ᱫᱚ ᱚᱠᱟᱨᱤᱧ ᱥᱚᱡᱚᱜ ᱠᱟᱱᱟ? ᱟᱫᱚ ᱵᱟᱹᱴᱤ ᱠᱚᱧ ᱜᱟᱥᱟᱣ ᱦᱚᱴᱚ ᱠᱟᱜ ᱠᱟᱱ ᱫᱚ, ᱰᱮᱠᱪᱤ ᱫᱟᱜ ᱠᱚᱧ ᱪᱚᱸᱫᱟ ᱦᱚᱴᱚ ᱠᱟᱜ ᱠᱟᱱ ᱫᱚ᱾ ᱰᱮᱠᱪᱤ ᱫᱟᱜ ᱠᱚ ᱪᱚᱸᱫᱟᱜ ᱠᱟᱱᱟ, ᱚᱱᱟ ᱢᱟ ᱦᱮᱱᱟᱝ ᱨᱮᱢ ᱧᱮᱞ ᱟᱠᱟᱫ ᱢᱮ, ᱦᱮᱱᱟᱝ ᱠᱷᱚᱱᱮᱢ ᱱᱟᱹᱠᱤᱡᱚᱜ ᱠᱟᱱᱟ, ᱚᱱᱟ ᱛᱮᱜᱮ ᱯᱟᱨᱟ ᱟᱢ ᱫᱚ ᱦᱟᱴ ᱫᱚ ᱵᱟᱝ ᱤᱫᱤ ᱫᱚᱨᱠᱟᱨ᱾ ᱞᱚᱜᱚᱱ ᱞᱚᱜᱚᱱ ᱥᱚᱡᱚᱜ ᱤᱧ ᱞᱟᱹᱭ ᱠᱟᱜ ᱢᱮᱭᱟ, ᱞᱚᱜᱚᱱ ᱚᱱᱟ ᱡᱩᱫᱤ ᱵᱟᱢ ᱥᱚᱡᱟᱜ ᱠᱟᱱᱟ᱾ ᱢᱮᱛᱟᱜ ᱢᱮ ᱛᱟᱦᱮᱸᱫ ᱥᱮ ᱫᱟᱜ ᱫᱩᱞ ᱠᱷᱟᱹᱲ ᱜᱚᱫ ᱠᱟᱜ ᱢᱮ, ᱤᱱᱟᱹ ᱴᱟᱭᱤᱢ ᱛᱮᱧ ᱤᱭᱟᱹ ᱠᱚᱜᱼᱟ, ᱥᱚᱡᱽ ᱦᱩᱭ ᱠᱚᱜᱼᱟᱹᱧ ᱥᱮ᱾ ᱤᱱᱟᱹ ᱴᱟᱭᱤᱢ ᱛᱮᱢ ᱥᱚᱡᱽ ᱦᱩᱭ ᱠᱚᱜᱼᱟ ᱵᱟ᱾ ᱦᱳ, ᱦᱳ, ᱴᱷᱤᱠ ᱜᱮᱭᱟ, ᱞᱚᱜᱚᱱ ᱞᱚᱜᱚᱱ ᱥᱚᱡᱚᱜ ᱢᱮ, ᱟᱨ ᱵᱟᱠᱷᱟᱱ ᱫᱚ ᱟᱞᱚᱢ ᱪᱟᱞᱟᱜᱼᱟ ᱟᱢ ᱫᱚ᱾ ᱤᱧᱤᱧ ᱪᱟᱞᱟᱜ ᱠᱟᱱᱟ᱾ ᱯᱩᱭᱥᱟᱹ ᱫᱚ ᱩᱰᱩᱠ ᱠᱟᱜ ᱟᱹᱧ ᱡᱷᱚᱛᱚᱱᱟᱜ᱾ ᱪᱚᱞᱚ, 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 ᱪᱚᱞᱚ᱾ ᱞᱚᱜᱚᱱ ᱞᱚᱜᱚᱱ ᱫᱩ, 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 ᱟᱹᱜᱩ᱾ ᱥᱟᱭᱠᱮᱞ ᱩᱰᱩᱠ ᱦᱟᱛᱟᱲ, ᱞᱚᱜᱚᱱ ᱦᱤᱡᱩᱜ ᱢᱮ᱾ ᱪᱚᱞᱚ᱾ ᱮ ᱵᱤᱴᱤ᱾ ᱪᱮᱫ ᱵᱟ? ᱟᱸᱡᱚᱢ ᱢᱮᱥᱮ᱾ ᱟᱸᱡᱚᱢ ᱞᱮᱢ᱾ ᱪᱮᱫ ᱮᱢ ᱞᱟᱹᱭᱮᱜᱼᱟ? ᱫᱩᱲᱩᱵ ᱞᱮᱱ ᱢᱮ᱾ ᱮ ᱵᱤᱴᱤ, ᱚᱠᱟ ᱥᱮᱱᱮᱢ ᱪᱟᱞᱟᱜ ᱠᱟᱱᱟ ᱢᱟᱥᱮ? ᱮ ᱵᱟ, ᱤᱧ ᱫᱚ ᱚᱱᱛᱮ, ᱫᱩᱞᱤ ᱥᱟᱞᱟᱜ, ᱯᱚᱞᱚ ᱫᱟᱬᱟᱱ᱾ ᱯᱚᱞᱚ ᱫᱟᱬᱟᱱ, ᱯᱚᱞᱚ ᱫᱟᱬᱟᱱ᱾ ᱮ ᱭᱳ, ᱟᱢ ᱢᱟ ᱦᱟᱱᱛᱮ ᱱᱟᱛᱮ ᱫᱟᱬᱟᱱ ᱨᱮᱜᱮᱢ ᱛᱟᱦᱮᱸᱭᱮᱱ ᱫᱚ᱾ ᱮ ᱵᱟ, ᱟᱫᱚ ᱵᱟᱹᱧ ᱫᱟᱬᱟᱱᱟ᱾ ᱚᱱᱛᱮ ᱜᱟᱛᱮ ᱥᱟᱞᱟᱜ ᱜᱤᱧ ᱪᱟᱞᱟᱜ ᱠᱟᱱ ᱫᱚ, ᱤᱧ ᱫᱚ ᱮᱠᱞᱟᱧ ᱪᱟᱞᱟᱜ ᱠᱟᱱ ᱛᱮ᱾ ᱮᱠᱞᱟᱢ ᱪᱟᱞᱟᱜ ᱠᱟᱱᱟ ᱠᱟᱛᱷᱟ ᱫᱚ ᱵᱟᱝᱟ᱾ ᱟᱫᱚ ᱚᱠᱟ ᱞᱮᱠᱟ ᱨᱩᱣᱟᱹ ᱨᱩᱣᱟᱹ ᱜᱤᱧ ᱵᱩᱡᱷᱟᱹᱣᱮᱫ ᱛᱟᱦᱮᱸᱫ᱾ ᱮ ᱵᱟ, ᱩᱱ ᱡᱳᱨ ᱫᱚ ᱵᱟᱢ ᱨᱩᱣᱟᱹᱜ ᱠᱟᱱ ᱫᱚ, ᱦᱚᱞᱟ ᱜᱮ ᱚᱥᱳᱠ ᱴᱷᱮᱱᱤᱧ ᱯᱟᱹᱴᱤ ᱦᱚᱪᱚ ᱟᱠᱟᱫ ᱢᱮᱭᱟ, ᱟᱨ ᱤᱱᱠᱟᱹ ᱢᱟᱢ ᱵᱮᱥ ᱵᱟᱲᱟ ᱟᱠᱟᱱ ᱜᱮᱭᱟ, ᱤᱱᱟᱹᱜ ᱛᱮᱫᱚᱧ ᱨᱩᱣᱟᱹᱲ ᱦᱤᱡᱩᱜᱼᱟ ᱱᱟᱦᱟᱜ᱾ ᱦᱳᱭ, ᱛᱚᱵᱮᱢ ᱞᱟᱹᱭᱮᱫ ᱠᱷᱟᱱ ᱫᱚ ᱚᱠᱟ ᱥᱮᱫ ᱫᱟᱬᱟ ᱯᱷᱟᱨᱪᱟ ᱦᱤᱡᱩᱜ ᱢᱮ, ᱟᱫᱚ ᱞᱚᱜᱚᱱ ᱜᱮᱢ ᱨᱩᱣᱟᱹᱲ ᱦᱤᱡᱩᱜᱼᱟ, ᱦᱳᱭ? ᱦᱳᱭ ᱛᱚᱵᱮ, ᱢᱟ ᱵᱟᱹᱧ ᱪᱟᱞᱟᱣᱮᱱᱟ᱾ ᱦᱳᱭ, ᱟᱨ ᱦᱮᱡ ᱠᱟᱛᱮ ᱫᱚ ᱫᱟᱠᱟ ᱠᱚᱢ ᱪᱚᱸᱫᱟ ᱛᱟᱞᱟᱝ ᱫᱚ᱾ ᱦᱚᱸ, ᱦᱚᱸ᱾ ᱮ ᱜᱚ ᱭᱟ, ᱠᱟᱛᱷᱟ ᱠᱟᱹᱴᱤᱡ ᱟᱸᱡᱚᱢ ᱞᱮᱢ᱾ ᱠᱟᱛᱷᱟ ᱠᱟᱹᱴᱤᱡ ᱟᱸᱡᱚᱢ ᱞᱮᱢ᱾ ᱦᱮᱸ? ᱪᱮᱫ ᱟᱸᱡᱚᱢ ᱟᱞᱮ? ᱪᱮᱫᱟᱜ ᱱᱟ ᱚᱱᱠᱟ ᱫᱚᱢ ᱨᱟᱹᱜᱤ ᱜᱚᱫᱚᱜ ᱠᱟᱱᱟ, ᱞᱟᱹᱭ ᱢᱮᱥᱮ? ᱵᱟᱹᱧ ᱨᱟᱹᱜᱤᱜᱼᱟ, ᱵᱟᱹᱧ ᱨᱟᱹᱜᱤᱜᱼᱟ, ᱟᱫᱚᱧ ᱪᱤᱠᱟᱹᱭᱟ ᱞᱟᱹᱭ ᱢᱮ ᱢᱟᱥᱮ? ᱟᱢᱤᱧ ᱞᱟᱹᱭᱟᱫ ᱢᱮᱭᱟ ᱜᱩᱯ ᱪᱩᱯᱤᱢ ᱡᱚᱢᱟ, ᱛᱟᱺᱜᱤ ᱞᱤᱫᱤᱧᱟᱢ ᱵᱟ? ᱟᱢ ᱠᱷᱟᱱ ᱫᱚ ᱦᱟᱺᱰᱤ ᱴᱩᱠᱩᱡ ᱤᱧ ᱛᱟᱺᱜᱤ ᱠᱮᱫ ᱢᱮᱭᱟ ᱩᱱ ᱜᱷᱟᱹᱲᱤᱡ, ᱟᱨ ᱟᱢᱮᱢ ᱧᱩ ᱠᱮᱜᱼᱟ ᱚᱱᱟ ᱫᱚ ᱴᱷᱤᱠ ᱜᱮᱭᱟ, ᱟᱨ ᱤᱧᱤᱧ ᱡᱚᱢ ᱵᱤᱫᱟᱹᱞ ᱛᱮᱫᱚ ᱚᱱᱟ ᱢᱟ ᱟᱸᱴ ᱜᱚᱫ ᱮᱱᱟ ᱵᱟ? ᱭᱟ, ᱧᱮᱞ ᱢᱮ, ᱜᱩᱯᱪᱩᱯᱮᱢ ᱡᱚᱢᱟ, ᱭᱟ, ᱯᱩᱭᱥᱟᱹ ᱛᱟᱦᱮᱱᱟ ᱛᱚᱵᱮ ᱛᱚᱢ ᱡᱚᱢᱟ ᱜᱩᱯᱪᱩᱯ ᱫᱚ᱾ ᱟᱨ ᱦᱟᱺᱰᱤ ᱧᱩ ᱞᱟᱹᱜᱤᱫ ᱯᱩᱭᱥᱟᱹ ᱫᱚ ᱚᱰᱚᱠᱮᱱ ᱛᱟᱢᱟ, ᱟᱨ ᱤᱧ ᱜᱩᱯᱪᱩᱯ ᱡᱚᱢ ᱞᱟᱹᱜᱤᱫ ᱠᱷᱟᱱ ᱫᱚ ᱪᱟᱵᱟ ᱜᱚᱫ ᱮᱱ ᱛᱟᱢᱟ ᱵᱟ? ᱭᱟ, ᱧᱮᱞ ᱢᱮ᱾ ᱚᱱᱠᱟᱱ ᱜᱮᱭᱟ ᱫᱤᱱ ᱜᱮ᱾ ᱤᱧ ᱫᱚ ᱚᱱᱠᱟᱱᱟᱹᱧ᱾ ᱭᱟ, ᱧᱮᱞ ᱢᱮ, ᱦᱟᱺᱰᱤ ᱫᱚ 5 ᱴᱟᱠᱟ ᱛᱮᱦᱚᱸ ᱧᱟᱢᱚᱜ ᱠᱟᱱᱟ, ᱜᱩᱯᱪᱩᱯ ᱫᱚ 5 ᱴᱟᱠᱟ ᱛᱮ ᱧᱟᱢᱚᱜ ᱛᱮ ᱵᱟ? ᱦᱮᱸ? ᱮ ᱜᱚ, 5 ᱴᱟᱠᱟ, 10 ᱴᱟᱠᱟ ᱛᱮ ᱢᱚᱬᱮ ᱜᱚᱴᱟᱝ ᱧᱟᱢᱚᱜ ᱠᱟᱱ ᱫᱚ᱾ ᱭᱟ, 10 ᱴᱟᱠᱟ ᱫᱚ 10 ᱴᱟᱠᱟ ᱯᱩᱭᱥᱟᱹ ᱢᱮᱱᱟᱜᱼᱟ, ᱛᱚᱵᱮ ᱛᱚ ᱜᱩᱯᱪᱩᱯ ᱫᱚᱞᱟᱝ ᱠᱤᱨᱤᱧ ᱧᱟᱢᱟ᱾ 10 ᱴᱟᱠᱟ ᱯᱩᱭᱥᱟᱹ ᱵᱟᱹᱪᱩᱜ ᱟᱹᱱᱤᱡ, 5 ᱴᱟᱠᱟ ᱛᱟᱦᱮᱸ ᱞᱮᱱᱟ, ᱚᱱᱟᱛᱮ ᱦᱟᱺᱰᱤ ᱞᱟᱝ ᱧᱩ ᱜᱚᱫ ᱠᱟᱜᱼᱟ᱾ 20 ᱴᱟᱠᱟᱧ ᱮᱢᱟᱫ ᱢᱮ ᱛᱟᱦᱮᱸᱫ ᱫᱚ ᱦᱟᱺᱰᱤ ᱧᱩ ᱯᱩᱭᱥᱟᱹ᱾ 20 ᱴᱟᱠᱟᱭ ᱮᱢᱟᱫᱤᱧ ᱛᱟᱦᱮᱸᱫ ᱮᱢ? ᱦᱳᱭ, 20 ᱴᱟᱠᱟᱭ ᱮᱢᱟᱫᱤᱧ ᱛᱟᱦᱮᱸᱫ, ᱚᱱᱟ ᱯᱚᱨᱮ ᱢᱟᱹᱨᱤᱪ ᱤᱧ ᱦᱟᱛᱟᱣ ᱠᱮᱫ ᱫᱚ 10 ᱴᱟᱠᱟ ᱨᱮᱱᱟᱜ᱾ ᱵᱟᱢ ᱴᱷᱤᱠᱟᱹ? ᱢᱟᱹᱨᱤᱪ 10 ᱴᱟᱠᱟ ᱨᱮᱱᱟᱜ ᱤᱧ ᱦᱟᱛᱟᱣ ᱠᱮᱜᱼᱟ᱾ ᱟᱨ ᱫᱷᱩᱱᱤᱭᱟᱹ ᱟᱲᱟᱜ 5 ᱴᱟᱠᱟ ᱨᱮᱱᱟᱜ᱾ ᱟᱨ 5 ᱴᱟᱠᱟ ᱥᱟᱨᱮᱡ ᱮᱱᱟ, ᱚᱱᱟᱛᱮ ᱦᱟᱺᱰᱤᱧ ᱧᱩ ᱜᱚᱫ ᱠᱟᱜᱼᱟ᱾ ᱟᱢ ᱞᱟᱹᱭ ᱢᱮ ᱢᱟᱥᱮ, ᱚᱱᱟ ᱤᱧᱟᱹᱜ ᱢᱚᱱᱮ ᱫᱚ ᱛᱤᱥᱮᱢ ᱯᱩᱨᱟᱹᱣ ᱛᱤᱧᱟ, ᱜᱩᱯᱪᱩᱯ ᱡᱚᱢ ᱢᱚᱱᱮ ᱫᱚ? ᱟᱯᱮ ᱠᱩᱲᱤ ᱯᱟᱨᱟ ᱱᱚᱜᱼᱚ ᱱᱚᱝᱠᱟ᱾ ᱢᱟᱱᱮ ᱜᱩᱯᱪᱩᱯ ᱫᱚ, ᱜᱩᱯᱪᱩᱯ ᱯᱮ ᱧᱮᱞ ᱟᱠᱟᱫ ᱢᱮᱱᱠᱷᱟᱱ ᱩᱞᱤ ᱫᱟᱜ ᱡᱚᱨᱚᱜ ᱛᱟᱯᱮᱭᱟ ᱴᱚᱲᱚᱜ ᱴᱚᱲᱚᱜ᱾ ᱡᱚᱨᱚᱜ ᱛᱟᱞᱮ ᱵᱟᱠᱷᱟᱱ ᱫᱚ, ᱟᱯᱮ ᱪᱮᱫ ᱞᱮᱠᱟ ᱦᱟᱺᱰᱤ ᱧᱩ ᱛᱮ, ᱦᱟᱺᱰᱤ ᱯᱮ ᱧᱮᱞ ᱞᱮᱠᱷᱟᱱ ᱩᱞᱤ ᱫᱟᱜ ᱡᱚᱨᱚᱜ ᱛᱟᱯᱮᱭᱟ? ᱤᱧ ᱦᱚᱸ ᱟᱞᱮ ᱦᱚᱸ, ᱴᱷᱤᱠ ᱜᱮᱭᱟ, ᱟᱢ ᱟᱞᱚᱢ ᱪᱤᱱᱛᱟᱹᱭ ᱛᱟᱞᱟᱝᱟ, ᱟᱞᱚᱢ ᱪᱤᱱᱛᱟᱹᱭ ᱛᱟᱞᱟᱝᱟ, ᱟᱢ ᱜᱩᱯᱪᱩᱯ ᱮᱢ ᱡᱚᱢᱟ ᱛᱚ, ᱚᱲᱟᱜ ᱞᱟᱝ ᱥᱮᱴᱮᱨ ᱞᱮᱱ ᱜᱮ, ᱤᱱᱟᱹ ᱯᱚᱨᱮ ᱦᱟᱸᱜ ᱵᱟᱠᱷᱟᱱ ᱚᱱᱟ ᱵᱟᱡᱟᱨ ᱪᱟᱞᱟᱣ ᱠᱟᱛᱮ ᱦᱟᱸᱜ ᱜᱩᱯᱪᱩᱯ ᱤᱧ ᱠᱤᱨᱤᱧ ᱟᱹᱜᱩᱣᱟᱢᱟ, ᱟᱞᱚᱢ ᱟᱹᱲᱤ ᱪᱤᱱᱛᱟᱹ, ᱟᱞᱚᱢ ᱨᱟᱹᱜᱤᱜᱼᱟ᱾ ᱵᱟᱹᱭ ᱵᱟᱹᱭ ᱛᱮ ᱛᱟᱲᱟᱢ ᱤᱫᱤ ᱢᱮ, ᱟᱢ ᱪᱮᱫ ᱮᱢ ᱛᱟᱲᱟᱢ ᱟᱠᱟᱜᱼᱟ? ᱛᱟᱲᱟᱢ ᱟᱠᱟᱜᱼᱟ᱾ ᱮᱫᱟ, ᱩᱱᱤ ᱫᱚ ᱟᱢᱤᱡ ᱦᱤᱨᱳ ᱥᱮ? ᱩᱠᱩᱨᱤᱡ ᱱᱟ? ᱮᱱᱟ, ᱦᱟᱺᱰᱤ ᱚᱠᱟᱨᱮ? ᱮᱱᱟ, ᱥᱟᱹᱨᱤ ᱜᱮᱛᱚ, ᱩᱱᱤ ᱢᱟ ᱤᱧᱤᱡ ᱦᱤᱨᱳ ᱜᱮ᱾ ᱮᱱᱟ, ᱱᱩᱭ ᱫᱚ ᱛᱤᱥ ᱠᱚᱨᱮ ᱵᱟᱯᱞᱟᱭᱮᱱᱟ? ᱱᱩᱭ ᱫᱚᱭ ᱵᱟᱯᱞᱟ ᱟᱠᱟᱱ ᱠᱷᱟᱹᱛᱤᱨ ᱛᱮᱜᱮ ᱱᱟ ᱯᱷᱳᱱ ᱦᱚᱸ ᱵᱟᱭ ᱯᱷᱳᱱᱟᱹᱧ ᱠᱟᱱᱟ ᱱᱟ᱾ ᱦᱟᱯᱮ, ᱛᱮᱦᱮᱧᱤᱧ ᱧᱟᱢ ᱟᱠᱟᱫᱮ ᱨᱮ ᱯᱷᱳᱱ ᱱᱚᱢᱵᱚᱨ ᱛᱮ ᱱᱟᱜ ᱤᱧ ᱮᱢᱟᱭᱟ, ᱤᱱᱟᱹ ᱠᱷᱟᱱᱤᱧ ᱨᱚᱯᱚᱲ ᱵᱟᱲᱟᱜᱼᱟ᱾ ᱮᱱᱟ ᱪᱮᱫ ᱫᱩᱞᱟᱹᱲᱮ ᱫᱩᱞᱟᱹᱲ ᱠᱤᱫᱤᱧᱟ, ᱩᱱᱤ ᱢᱟ ᱤᱧ ᱢᱟ ᱦᱤᱲᱤᱧ ᱜᱮ ᱵᱟᱹᱧ ᱦᱤᱲᱤᱧ ᱫᱟᱲᱮᱭᱟᱭ ᱠᱟᱱᱟ᱾ ᱟᱡ ᱢᱟ ᱤᱧᱟᱹᱜ ᱫᱩᱞᱟᱹᱲ ᱦᱤᱲᱤᱧ ᱠᱟᱛᱮ ᱮᱴᱟᱜ ᱠᱩᱲᱤ ᱵᱟᱯᱞᱟᱭᱮᱱᱟᱭ᱾ ᱦᱟᱯᱮ, ᱛᱮᱦᱮᱧ ᱞᱤᱧ ᱧᱟᱢ ᱟᱠᱟᱫᱮ ᱨᱮ ᱯᱷᱳᱱ ᱱᱚᱢᱵᱚᱨ ᱛᱮᱱᱟᱜ ᱤᱧ ᱮᱢᱟᱭᱟ᱾ No, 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 no. ᱦᱤᱡᱩᱜ ᱢᱮ ᱞᱚᱜᱚᱱ᱾ ᱟᱨᱦᱚᱸ ᱪᱟᱯᱟᱫ ᱵᱟᱲᱟᱜ ᱠᱟᱱᱟ᱾ ᱦᱳᱭ, ᱪᱟᱞᱟᱜ᱾ ᱮ ᱜᱚ, ᱤᱭᱟᱹ ᱢᱟ, ᱨᱟᱹᱥᱩᱱ ᱫᱚᱞᱟᱝ ᱦᱟᱛᱟᱣ ᱞᱮᱜᱼᱟ ᱥᱮ ᱵᱟᱝᱟ? ᱮᱱᱟ ᱢᱟ, ᱱᱩᱭ ᱫᱚ ᱚᱠᱟᱭᱮᱱᱟ? ᱮᱱᱟ ᱢᱟ, ᱨᱚᱠᱟ ᱜᱮ ᱱᱟᱭ ᱫᱟᱹᱲ ᱨᱩᱣᱟᱹᱲ ᱛᱚᱨᱟᱭᱮᱱ ᱫᱚ᱾ ᱚᱦᱚ, ᱚᱱᱟ ᱚᱸᱰᱮ ᱪᱟᱯᱟᱫ ᱜᱤᱰᱤ ᱦᱚᱴᱚ ᱟᱠᱟᱫ ᱫᱚ, ᱪᱮᱫᱟᱜ ᱟᱫᱚ ᱵᱟᱭ ᱫᱟᱹᱲ ᱨᱩᱣᱟᱹᱲᱚᱜᱼᱟ? ᱚᱱᱟ ᱵᱟᱭ ᱟᱹᱜᱩ ᱞᱮᱠᱷᱟᱱ ᱥᱟᱱᱛᱤ ᱢᱟ ᱵᱟᱭ ᱵᱩᱡᱷᱟᱹᱣᱮᱫ ᱫᱚ᱾ ᱟᱢ ᱟᱹᱰᱤ ᱵᱟᱹᱵᱩ ᱪᱮᱫ ᱮᱢ ᱞᱟᱹᱭᱟ, ᱤᱱᱠᱟᱹ ᱛᱮᱞᱟᱝ ᱵᱟᱹᱜᱤᱭᱟ, ᱦᱟᱯᱮ ᱧᱩᱛ ᱜᱮ ᱨᱩᱣᱟᱹᱲ ᱩᱛᱟᱹᱨ ᱞᱮᱱ ᱜᱮ᱾ No, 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 no. ᱭᱟ ᱢᱟ, ᱱᱚᱣᱟ ᱱᱚᱢᱵᱚᱨ ᱫᱚ ᱯᱮᱲᱟ ᱛᱤᱱᱟᱹᱜ ᱥᱟᱺᱜᱤᱧ ᱮ ᱟᱹᱛᱩ ᱪᱟᱞᱟᱣ ᱮᱱᱟ? ᱥᱮ ᱱᱚᱰᱮ ᱠᱚ ᱫᱚ ᱟᱹᱛᱩ ᱯᱟᱨᱚᱢ ᱮᱱᱟ? ᱵᱟᱝᱟ, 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 ᱵᱟᱭ ᱟᱹᱛᱩ ᱯᱟᱨᱚᱢ ᱠᱚᱣᱟ ᱪᱮᱫ ᱪᱚᱝ᱾ ᱭᱟ, ᱥᱟᱸᱜᱮ ᱥᱟᱸᱜᱮ ᱤᱧ ᱢᱟ ᱚᱲᱟᱜ ᱠᱷᱚᱱ ᱢᱟᱧ ᱨᱩᱣᱟᱹᱲ ᱦᱮᱡ ᱛᱚᱨᱟ ᱟᱠᱟᱱ ᱫᱚ᱾ ᱥᱟᱲᱟ ᱤᱧ ᱵᱟᱹᱦᱩ ᱦᱚᱸ, ᱤᱧ ᱵᱟᱹᱦᱩ ᱥᱟᱲᱟ ᱴᱷᱤᱠ ᱥᱚᱢᱚᱭ ᱨᱮᱭᱟᱜ ᱠᱚᱭᱚᱜ ᱠᱮᱫ ᱫᱚ, ᱟᱨ ᱵᱟᱝᱠᱷᱟᱱ ᱫᱚ ᱴᱷᱤᱠ ᱥᱟᱲᱟ ᱚᱱᱟ ᱱᱚᱢᱵᱚᱨ ᱫᱚᱧ ᱪᱩᱯᱩᱫ ᱩᱠᱩᱣᱟᱱ ᱠᱮᱭᱟ ᱦᱩᱛᱠᱟᱹᱢ᱾ ᱢᱮᱱᱠᱷᱟᱱ ᱩᱱᱤ ᱦᱚᱸ ᱥᱟᱲᱟ ᱤᱧ ᱵᱟᱹᱦᱩ ᱦᱚᱸ ᱴᱷᱤᱠ ᱥᱚᱢᱚᱭ ᱨᱮ ᱠᱚᱭᱚᱜ ᱠᱮᱭᱟ ᱥᱟᱲᱟ, ᱟᱨ ᱤᱧ ᱦᱚᱸ ᱚᱱᱟ ᱠᱟᱛᱟ ᱥᱮᱱᱤᱧ ᱪᱟᱯᱟᱫ ᱞᱮᱭᱟ᱾ ᱱᱚᱣᱟ ᱦᱚᱭ ᱦᱚᱸ ᱥᱟᱲᱟ, ᱦᱚᱭ ᱦᱚᱸ ᱦᱮᱡ ᱮᱱᱟ, ᱚᱱᱟ ᱱᱚᱢᱵᱚᱨ ᱦᱚᱸ ᱦᱚᱭ ᱚᱴᱟᱝ ᱜᱚᱫ ᱠᱮᱜᱼᱟ, ᱦᱟᱱᱟ ᱫᱟᱜ ᱨᱮ ᱧᱩᱨ ᱠᱮᱜᱼᱟ᱾ ᱫᱟᱜ ᱨᱮ ᱧᱩᱨ ᱢᱟ ᱧᱩᱨ ᱠᱮᱜᱼᱟ ᱥᱟᱲᱟ, ᱚᱠᱟ ᱥᱮᱱ ᱛᱮ ᱟᱹᱛᱩ ᱪᱟᱞᱟᱣᱮᱱᱟ, ᱚᱠᱟ ᱥᱮᱱ ᱛᱮ ᱵᱟᱝᱟ᱾ ᱦᱟᱯᱮ, ᱤᱧᱤᱧ ᱯᱟᱱᱛᱮ ᱠᱮᱜᱼᱟ᱾ No, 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 no. ᱥᱟᱲᱟ ᱢᱟᱨᱮ ᱫᱩᱞᱟᱹᱲᱤᱭᱟᱹ ᱜᱟᱛᱮ ᱠᱟᱱ ᱛᱤᱧ ᱫᱚ, ᱡᱚᱠᱷᱚᱱ ᱞᱤᱧ ᱧᱟᱯᱟᱢ ᱮᱱᱟ, ᱤᱱᱟᱹ ᱯᱚᱨᱮ ᱠᱷᱟᱱ ᱢᱟ ᱦᱚᱲᱢᱚ ᱢᱟ ᱨᱩᱢᱩᱭ ᱜᱮ ᱵᱩᱡᱷᱟᱹᱣ ᱜᱚᱫ ᱮᱱ ᱫᱚ᱾ ᱵᱟᱝᱟ, ᱵᱟᱭ ᱜᱟᱱᱚᱜ ᱜᱮᱭᱟ᱾ ᱚᱱᱟ ᱯᱟᱱᱛᱮ ᱧᱟᱢ ᱦᱩᱭᱩᱜ ᱜᱮᱭᱟ, ᱢᱟᱱᱮ ᱯᱟᱱᱛᱮ ᱧᱟᱢ ᱦᱩᱭᱩᱜ ᱜᱮᱭᱟ᱾ ᱟᱨ ᱵᱟᱝᱠᱷᱟᱱ ᱫᱚ ᱛᱷᱚᱲᱟ ᱵᱟᱭ ᱜᱟᱱᱚᱜ ᱜᱮᱭᱟ᱾ No, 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 no. No, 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 no. ᱮᱛᱮᱭᱟ ᱢᱟᱭᱟ᱾ ᱭᱟ, ᱱᱩᱭ ᱠᱚᱴᱟᱝ ᱫᱚ ᱪᱤᱞᱤᱭᱟ ᱚᱸᱰᱮ ᱛᱟᱞᱟ ᱜᱟᱰᱟ ᱨᱮ ᱢᱟᱠᱟᱢᱩᱠᱩ ᱵᱟᱲᱟᱭ ᱠᱟᱱᱟᱭ? ᱡᱟᱦᱟᱸᱭ ᱯᱚᱨᱚ ᱠᱮᱜᱼᱟ, ᱥᱟᱞᱟ ᱱᱩᱭ ᱠᱚᱴᱟᱝ ᱫᱚ ᱪᱮᱫ ᱪᱚ ᱢᱟᱨᱟᱝ ᱢᱚᱥᱛᱚ ᱦᱟᱹᱠᱩᱭ ᱧᱟᱢ ᱟᱠᱟᱫᱮᱭᱟ᱾ ᱚᱱᱟ ᱠᱷᱟᱹᱛᱤᱨ ᱜᱮ ᱦᱟᱱᱛᱮ ᱠᱷᱮᱧᱪᱮᱨ, ᱱᱟᱱᱛᱮ ᱠᱷᱮᱧᱪᱮᱨ, ᱪᱟᱰᱟ ᱪᱩᱰᱩ᱾ ᱴᱷᱤᱠ, ᱴᱷᱤᱠ᱾ ᱩᱱᱤ ᱦᱟᱹᱠᱩ ᱜᱮ ᱵᱟᱭ ᱥᱟᱢᱵᱲᱟᱣ ᱫᱟᱲᱮᱭᱟᱭ ᱠᱟᱱ ᱠᱷᱟᱹᱛᱤᱨ ᱩᱱᱤ ᱥᱟᱞᱟ ᱫᱚ ᱚᱱᱠᱟ ᱯᱷᱮᱸᱪᱚ ᱟᱹᱪᱩᱨᱚᱜ ᱠᱟᱱᱟ᱾ ᱭᱟ ᱢᱟ, ᱭᱟ ᱛᱤᱱ ᱢᱟᱨᱟᱝ ᱭᱟ ᱯᱟᱲᱟᱣ ᱠᱮᱫᱮᱭᱟ᱾ ᱭᱟ ᱢᱟ, ᱟᱨᱦᱚᱸ ᱯᱩᱪᱩᱡ ᱠᱮᱫᱮ ᱜᱮᱭᱟ ᱪᱮᱫ ᱪᱚ᱾ ᱭᱟ, ᱵᱟᱭ ᱴᱟᱦᱨᱟᱣ ᱫᱟᱲᱮᱭᱟᱭ ᱠᱟᱱ ᱜᱮᱭᱟ᱾ ᱵᱟᱭ ᱜᱟᱱᱚᱜᱼᱟ, ᱦᱟᱯᱮ᱾ ᱦᱚᱲ ᱠᱚᱢᱟ ᱵᱟᱹᱧ ᱧᱮᱞᱮᱫ ᱠᱚᱣᱟ᱾ ᱦᱟᱯᱮ, ᱤᱧ ᱛᱮᱫ ᱜᱤᱧ ᱪᱟᱞᱟᱣ ᱞᱮᱱ ᱜᱮ, ᱤᱧ ᱛᱮᱫ ᱤᱧ ᱜᱚᱲᱚᱣᱟᱭᱟ᱾ ᱛᱤᱱ ᱢᱚᱡᱽ ᱛᱮ ᱦᱟᱹᱠᱩᱭ ᱧᱟᱢ ᱠᱟᱫᱮᱭᱟ᱾ ᱡᱩᱫᱤ ᱞᱤᱧ ᱥᱟᱵ ᱠᱮᱫᱮᱭᱟ, ᱢᱮᱱᱠᱷᱟᱱ ᱫᱚ ᱛᱮᱦᱮᱧ ᱫᱚ ᱯᱩᱨᱟᱹ ᱞᱮ ᱨᱚᱦᱚᱲ ᱫᱟᱠᱟ ᱩᱛᱟᱹᱨ ᱠᱮᱜᱼᱟ ᱱᱟᱜ ᱭᱟ᱾ ᱵᱟᱵᱟ ᱨᱮ, ᱵᱟᱵᱟ ᱨᱮ, ᱚᱦᱚ ᱨᱮ ᱴᱚᱠᱨᱤ ᱡᱤᱵᱚᱱ᱾ ᱦᱟᱯᱮ, ᱪᱟᱞᱟᱣ ᱩᱛᱟᱹᱨ ᱞᱮᱱ ᱜᱮ᱾ ᱟᱫᱚ ᱯᱩᱨᱟᱹᱧ ᱜᱚᱲᱚ ᱩᱛᱟᱹᱨᱮᱭᱟ, ᱤᱱᱟᱹ ᱯᱚᱨᱮ ᱵᱚᱞᱮᱧ ᱥᱟᱵ ᱩᱛᱟᱹᱨᱮᱭᱟ᱾ ᱦᱟᱯᱮ, ᱮ ᱠᱚᱴᱟ, ᱟᱴᱠᱟᱣ ᱦᱟᱛᱟᱲ ᱢᱮ, ᱤᱧᱤᱧ ᱪᱟᱞᱟᱜ ᱠᱟᱱᱟ᱾ ᱥᱟᱞᱟ᱾ No, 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 no. ᱥᱟᱵᱮ, ᱥᱟᱵᱮ, ᱥᱟᱵᱮ ᱢᱮ, ᱥᱟᱵᱮ ᱢᱮ, ᱥᱟᱵᱮ ᱢᱮ᱾ ᱟᱨᱚ ᱯᱩᱪᱩᱡ ᱠᱮᱫᱮ ᱜᱮᱭᱟ᱾ ᱟᱫᱚ, ᱵᱟᱭ ᱫᱟᱲᱮᱭᱟᱜ ᱜᱮᱭᱟ᱾ ᱦᱟᱯᱮ, ᱤᱧ ᱜᱤᱧ ᱜᱚᱲᱚᱣᱟᱭ ᱜᱮᱭᱟ, ᱟᱨ ᱵᱟᱝᱠᱷᱟᱱ ᱵᱟᱭ ᱜᱟᱱᱚᱜᱼᱟ᱾ Look at this dude. It's easy. No, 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 no. Look at the top of his head. Look at his lips. Bruh, look at this dude. Look at his hair. Oh, my goodness. ᱮ ᱨᱤᱵᱷᱟ, ᱟᱸᱡᱚᱢ ᱞᱮᱢ, ᱟᱸᱡᱚᱢ ᱞᱮᱢ, ᱮᱭ! ᱭᱟ, ᱟᱸᱡᱚᱢ ᱞᱮᱢ᱾ ᱦᱮ, ᱨᱤᱵᱷᱟ᱾ ᱦᱮᱸ? ᱭᱟ, ᱪᱤᱞᱤᱭᱟᱢ ᱠᱷᱮᱧᱪᱨᱟᱭ ᱠᱟᱱᱟ? ᱪᱤᱞᱤ ᱠᱷᱮᱧᱪᱨᱟᱭ ᱠᱟᱱᱟ? ᱦᱳᱭ, ᱭᱟ, ᱟᱞᱚ ᱥᱮᱢ ᱠᱩᱞᱤᱭᱮᱭᱟ᱾ ᱚᱠᱟ ᱥᱮᱫ ᱞᱮ ᱪᱟᱞᱟᱣ ᱮᱱᱟ? ᱚᱱᱚᱰᱮ ᱵᱷᱟᱹᱞᱠᱩᱧ᱾ No, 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 no. ᱟᱸᱡᱚᱢ ᱞᱮᱢ᱾ ᱭᱟ, ᱪᱤᱞᱤ ᱫᱚ ᱵᱷᱟᱹᱞᱠᱩᱧᱟ, ᱪᱤᱞᱤ ᱫᱚ ᱵᱟᱝᱟ? ᱦᱮᱸ? ᱪᱤᱞᱤ ᱫᱚ ᱵᱷᱟᱹᱞᱠᱩᱧᱟ? ᱪᱤᱞᱤ? ᱦᱳᱭ᱾ ᱪᱤᱞᱤ ᱵᱷᱟᱹᱞᱠᱩᱧᱟ ᱵᱟ? ᱭᱟ, ᱟᱢ ᱜᱮ ᱯᱟᱨᱟ ᱢᱟᱨᱟᱝ ᱢᱚᱥᱛᱚ ᱠᱟᱥᱞᱟᱢ ᱧᱟᱢ ᱟᱠᱟᱫᱮᱭᱟ, ᱩᱱᱤ ᱜᱮ ᱵᱟᱢ ᱥᱟᱵ ᱟᱴᱠᱟᱣ ᱫᱟᱲᱮᱭᱟᱭ ᱠᱟᱱᱟ, ᱢᱟᱠᱟ ᱢᱩᱠᱚ ᱵᱟᱲᱟᱭ ᱠᱟᱱᱟ᱾ ᱚᱱᱟ ᱠᱷᱟᱹᱛᱤᱨ ᱤᱧ ᱜᱚᱲᱚᱣᱟᱢ ᱠᱟᱱᱟ, ᱞᱟ ᱥᱟᱵ ᱟᱴᱠᱟᱣᱮᱭᱟ᱾ ᱠᱟᱨᱥᱮᱞᱟ᱾ ᱚᱠᱟ ᱥᱮᱱᱮ ᱪᱟᱞᱟᱣ ᱮᱱᱟ? ᱭᱟ, ᱟᱸᱡᱚᱢ ᱞᱮᱢ᱾ ᱩᱠᱩᱨ ᱭᱟ? ᱭᱟ, ᱟᱸᱡᱚᱢ ᱞᱮᱢ᱾ ᱤᱧ ᱫᱚ ᱛᱤᱨᱤᱧ ᱞᱟᱹᱭᱟᱫ ᱢᱮᱭᱟ ᱡᱮ ᱠᱟᱨᱥᱮᱞᱟᱧ ᱥᱟᱵᱮ ᱠᱟᱱᱟ ᱢᱮᱱᱛᱮ? ᱦᱮᱸ? ᱛᱤᱨᱤᱧ ᱞᱟᱹᱭᱟᱫ ᱢᱮᱭᱟ? ᱛᱤᱨᱮᱢ ᱞᱟᱹᱭ ᱟᱹᱫᱤᱧᱟ? ᱦᱳᱭ᱾ ᱭᱟ, ᱞᱟᱹᱭ ᱫᱚ ᱵᱟᱢ ᱞᱟᱹᱭ ᱠᱟᱣᱫᱤᱧᱟ᱾ ᱟᱫᱚ? ᱟᱢ ᱦᱳᱭ᱾ ᱦᱚᱸ᱾ ᱟᱢ ᱫᱚ ᱱᱚᱰᱮ ᱱᱚᱝᱠᱟ ᱢᱟᱱᱮ ᱢᱟᱠᱟ ᱢᱩᱠᱩ ᱵᱟᱲᱟᱜ ᱠᱟᱱᱟ᱾ ᱦᱚᱸ᱾ ᱤᱧ ᱞᱟᱹᱭ ᱪᱚ ᱠᱟᱨᱥᱮᱞᱟ ᱯᱩᱪᱩᱡ ᱟᱠᱟᱫᱟ᱾ ᱚᱱᱟᱛᱤᱧ ᱦᱮᱡ ᱟᱠᱟᱱᱟ, ᱵᱟᱲᱟᱭ ᱠᱟᱢ, ᱠᱟᱨᱥᱮᱞᱟ ᱥᱟᱵ᱾ ᱤᱭᱟ, ᱠᱟᱨᱥᱮᱞᱟ ᱫᱚ ᱤᱧ ᱫᱚ ᱵᱟᱹᱧ ᱥᱟᱵᱮ ᱠᱟᱱᱟ ᱱᱚᱰᱮ ᱜᱟᱰᱟ ᱨᱮᱫᱚ᱾ ᱟᱫᱚ ᱪᱤᱞᱤᱢ ᱥᱟᱵᱮ ᱠᱟᱱᱟ? ᱪᱤᱞᱤᱧ ᱥᱟᱵᱮ ᱠᱟᱱᱟ ᱵᱟ? ᱵᱩᱢᱵᱩᱡ᱾ ᱵᱩᱢᱵᱩᱡ᱾ ᱭᱟ, ᱵᱩᱢᱵᱩᱡ ᱫᱚ ᱵᱟᱝᱟ᱾ ᱟᱢ ᱢᱤᱫᱴᱤᱡ ᱠᱟᱛᱷᱟᱢ ᱞᱟᱹᱭᱮᱜᱼᱟ, ᱵᱩᱢᱵᱩᱡ᱾ ᱱᱚᱣᱟ ᱛᱟᱞᱟ ᱫᱟᱜ ᱨᱮ ᱵᱩᱢᱵᱩᱡ ᱮᱢ ᱥᱟᱵ ᱫᱟᱲᱮ ᱟᱠᱚᱣᱟ ᱵᱟ? ᱭᱟ, ᱟᱫᱚ ᱢᱟᱱᱮ ᱭᱟ, ᱟᱫᱚ ᱡᱩᱫᱤ ᱵᱩᱢᱵᱩᱡ ᱦᱚᱸ ᱵᱟᱢ ᱥᱟᱵᱮ ᱠᱟᱱᱟ, ᱠᱟᱨᱥᱮᱞᱟ ᱦᱚᱸ ᱵᱟᱢ ᱥᱟᱵᱮ ᱠᱟᱱᱟ, ᱟᱫᱚ ᱪᱮᱫᱟᱜ ᱢᱟᱥᱮ ᱡᱟᱦᱟᱱᱤᱡ ᱯᱩᱪᱩᱡ ᱟᱠᱟᱫᱮ ᱞᱮᱠᱟ ᱦᱟᱱᱛᱮ ᱠᱷᱮᱧᱪᱮᱨ, ᱱᱟᱱᱛᱮ ᱠᱷᱮᱧᱪᱮᱨ, ᱦᱟᱱᱛᱮ ᱠᱷᱮᱧᱪᱮᱨ, ᱦᱟᱱᱛᱮ ᱠᱷᱮᱧᱪᱮᱨ? ᱦᱮᱸ? ᱪᱮᱫᱟᱜ ᱱᱚᱝᱠᱟᱢ ᱠᱷᱮᱧᱪᱮᱨ ᱦᱚᱪᱚ ᱪᱮᱫᱟᱜ ᱤᱧ ᱠᱷᱮᱧᱪᱮᱨᱚᱜ ᱠᱟᱱᱟ ᱵᱟ? ᱦᱳᱭ᱾ ᱟᱫᱚ ᱠᱟᱛᱷᱟ ᱪᱮᱫ ᱪᱤᱠᱟᱹᱭᱮᱱᱟ ᱢᱟᱥᱮ ᱦᱳᱭ? ᱦᱮᱸ᱾ ᱭᱟ, ᱱᱚᱣᱟ ᱫᱟᱜ ᱨᱮᱫᱚ ᱤᱧ ᱫᱚ ᱱᱚᱢᱵᱚᱨᱤᱧ ᱯᱟᱱᱛᱮᱭᱮᱜᱼᱟ, ᱠᱩᱲᱤᱭᱟᱜ ᱱᱚᱢᱵᱚᱨ᱾ ᱦᱮᱴᱷᱟ, ᱥᱟᱞᱟ ᱱᱩᱭ ᱫᱚ ᱚᱱᱠᱟ ᱠᱷᱮᱧᱪᱮᱨ ᱟᱹᱪᱩᱨᱚᱜ ᱠᱟᱱᱟ᱾ ᱠᱩᱲᱤᱭᱟᱜ ᱱᱚᱢᱵᱚᱨ ᱠᱷᱟᱹᱛᱤᱨ᱾ ᱤᱧᱤᱧ ᱞᱟᱹᱭᱮᱫᱼᱟ ᱪᱮᱫ ᱪᱚ, ᱱᱩᱭ ᱫᱚ ᱠᱟᱨᱥᱟᱞᱟ ᱦᱟᱹᱠᱩᱭ ᱯᱩᱪᱩᱡ ᱟᱠᱟᱫᱮ ᱛᱮ ᱚᱱᱠᱟᱭ ᱢᱟᱠᱟ ᱢᱩᱠᱩ ᱠᱷᱮᱸᱪᱮᱨ ᱟᱹᱪᱩᱨᱚᱜ ᱠᱟᱱᱟ᱾ ᱟᱹᱰᱤ ᱞᱚᱥ ᱜᱮᱭᱟ᱾ ᱪᱤ? ᱮ, ᱭᱟ, ᱩᱱᱟᱹᱜ ᱠᱟᱛᱷᱟ ᱵᱟᱝᱟ, ᱭᱟ, ᱱᱚᱢᱵᱚᱨ ᱚᱠᱟ ᱥᱮᱱ ᱪᱟᱞᱟᱜ ᱠᱟᱱᱟ, ᱚᱠᱟ ᱥᱮᱱ ᱵᱟᱝᱟ, ᱫᱮ, ᱯᱟᱱᱛᱮ ᱞᱟᱝ ᱪᱷᱩᱴᱟᱹᱣ ᱞᱮᱱ ᱜᱮ, ᱵᱟᱲᱟᱭ ᱪᱟᱢ᱾ ᱵᱟᱠᱷᱟᱱ ᱟᱹᱰᱤ ᱞᱚᱥᱚᱫ ᱫᱚ ᱱᱟᱦᱟᱜ, ᱚᱠᱟ ᱥᱮᱱ ᱨᱮ ᱛᱟᱹᱯᱩᱜ ᱠᱟᱱᱟ ᱥᱮ ᱟᱹᱛᱩ ᱪᱟᱞᱟᱜ ᱠᱟᱱᱟ, ᱯᱟᱱᱛᱮ, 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 ᱯᱟᱱᱛᱮ᱾ ᱮ ᱠᱚᱫᱟ, ᱮ ᱠᱚᱫᱟ᱾ No, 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 no. ᱟᱪᱪᱷᱟ, ᱱᱚᱣᱟ ᱦᱚᱸ ᱵᱟᱝ ᱠᱟᱱ ᱛᱟᱭᱟ᱾ ᱭᱟ, ᱱᱚᱣᱟ ᱦᱚᱸ ᱵᱟᱝ ᱠᱟᱱᱟ, ᱜᱩᱰᱤ ᱠᱟᱱᱟ᱾ ᱚᱠᱟ ᱱᱟᱭᱟ, ᱚᱠᱟ ᱥᱮᱱ ᱪᱟᱞᱟᱣ ᱜᱚᱫ ᱮᱱᱟ? ᱥᱟᱞᱟ, ᱱᱩᱭ ᱠᱚᱴᱟᱱ ᱫᱚ ᱪᱮᱫ ᱞᱮᱠᱟ ᱟᱠᱟᱱᱟᱭᱟ? ᱥᱟᱞᱟ, ᱱᱚᱵᱚᱨ ᱨᱮ ᱪᱟᱯᱟᱫ ᱦᱚᱴᱚ ᱟᱠᱟᱫ ᱦᱮᱱᱟ ᱨᱮ, ᱚᱱᱟ ᱛᱟᱞᱟ ᱜᱟᱰᱟ ᱫᱟᱜ ᱨᱮ, ᱚᱱᱟ ᱞᱤᱸᱜᱤᱱ ᱫᱟᱜ ᱨᱮ᱾ ᱚᱲᱟᱜ ᱮ ᱪᱟᱞᱟᱣᱮᱱᱟ, ᱵᱩᱲᱦᱤ ᱛᱟᱭ ᱤᱫᱤ ᱦᱚᱴᱚ ᱠᱟᱫᱮᱭᱟ᱾ ᱤᱱᱟᱹ ᱯᱚᱨᱮ ᱚᱲᱟᱜ ᱠᱷᱚᱱᱮ ᱦᱮᱡ ᱮᱱᱟ ᱜᱟᱰᱟ ᱛᱮ᱾ ᱱᱤᱛᱚᱜ ᱱᱚᱵᱚᱨ ᱮ ᱯᱟᱸᱡᱟᱭᱮᱫᱼᱟ᱾ ᱭᱟ, ᱟᱫᱚ ᱱᱤᱛᱚᱜ ᱫᱚ ᱱᱚᱵᱚᱨ ᱫᱚ ᱚᱠᱟᱨᱮᱢ ᱧᱟᱢᱟ? ᱭᱟ, ᱚᱱᱟ ᱱᱚᱵᱚᱨ ᱫᱚ ᱛᱤᱱ ᱡᱷᱟᱹᱞ ᱪᱚ ᱟᱹᱛᱩ ᱪᱟᱞᱟᱣᱮᱱᱟ᱾ ᱱᱤᱛ ᱫᱚ ᱟᱞᱚ ᱥᱮᱢ ᱯᱟᱸᱡᱟᱭᱟ᱾ ᱥᱟᱞᱟ ᱡᱟᱦᱤᱢ ᱯᱚᱨᱚ ᱠᱮᱜᱼᱟ᱾ ᱵᱟᱯᱞᱟ ᱜᱮᱥᱮ ᱮᱴᱟᱜ ᱠᱩᱲᱤ ᱵᱟᱯᱞᱟ ᱟᱠᱟᱱᱟ᱾ ᱮᱠᱮ ᱢᱚᱱᱮ ᱛᱟᱭ ᱫᱚ ᱩᱱᱤ ᱯᱟᱱᱚ ᱴᱷᱮᱱ ᱜᱮᱭᱟ᱾ ᱡᱩᱫᱤ ᱢᱚᱱᱮ ᱵᱟᱝ ᱛᱟᱦᱮᱸ ᱠᱚᱜ ᱛᱟᱭᱟ, ᱛᱚᱵᱮ ᱫᱚ ᱥᱟᱞᱟ ᱱᱚᱝᱠᱟ ᱫᱚ ᱵᱟᱭ ᱠᱟᱹᱢᱤ ᱠᱮᱭᱟ ᱦᱩᱛᱠᱟᱹᱢ᱾ ᱡᱟᱦᱟᱸᱧ ᱯᱚᱨᱚ ᱠᱮᱜᱼᱟ, ᱱᱩᱭ ᱫᱚ ᱥᱟᱞᱟ ᱩᱱᱤ ᱯᱟᱱᱣᱟ ᱫᱩᱞᱟᱹᱲ ᱨᱮᱜᱮ ᱯᱩᱨᱟᱹ ᱯᱟᱜᱽᱞᱟ ᱥᱟᱹᱨᱤ ᱟᱠᱟᱱᱟ᱾ ᱪᱮᱫ ᱮᱢ ᱛᱤᱸᱜᱩ ᱠᱟᱱᱛᱮ ᱵᱷᱟᱥᱚᱱ ᱮᱢ ᱪᱷᱩᱴᱟᱹᱣ ᱠᱟᱱᱟᱢ, ᱞᱟᱹᱭ ᱢᱮᱥᱮ? ᱪᱮᱫ ᱮᱢ ᱵᱚᱜᱚᱨ ᱵᱚᱜᱚᱨᱚᱜ ᱠᱟᱱᱟ? ᱭᱟ, ᱞᱚᱜᱚᱱ ᱞᱚᱜᱚᱱ ᱯᱟᱱᱛᱮ ᱞᱮ ᱜᱮᱞᱟ, ᱚᱠᱟ ᱥᱮᱱ ᱱᱚᱢᱵᱚᱨ ᱢᱮᱱᱟᱜᱼᱟ, ᱚᱠᱟ ᱥᱮᱱ ᱵᱟᱝᱟ, ᱚᱠᱟ ᱥᱮᱱ ᱟᱹᱛᱩᱜ ᱠᱟᱱᱟ, ᱚᱠᱟ ᱥᱮᱱ ᱵᱟᱝᱟ᱾ ᱯᱟᱱᱛᱮ, ᱯᱟᱱᱛᱮ, ᱯᱟᱱᱛᱮ᱾ ᱮᱱᱟ ᱢᱟᱱᱟ, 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 ᱢᱟᱱᱟ᱾ ᱪᱮᱫ ᱞᱮᱠᱟᱨᱮ ᱠᱷᱟᱹᱞᱤ ᱜᱟᱰᱟ ᱛᱮᱫ ᱚᱱᱟ ᱱᱚᱢᱵᱚᱨ ᱧᱩᱨ ᱛᱮᱫ ᱧᱩᱨ ᱮᱱᱟ᱾ ᱮᱱᱟ ᱚᱲᱟᱜ ᱦᱚᱸ ᱵᱟᱭ ᱥᱮᱴᱮᱨ ᱞᱮᱱ ᱫᱚ ᱩᱱᱤ ᱢᱟ ᱫᱟᱹᱲ ᱠᱟᱛᱮ ᱦᱮᱡ ᱮᱱᱟ ᱜᱟᱰᱟ ᱫᱷᱟᱨᱮ ᱜᱮ᱾ ᱢᱟᱥᱮ ᱧᱮᱞᱮ ᱢᱮ, ᱟᱨᱚ ᱪᱮᱫ ᱞᱮᱠᱟᱭ ᱦᱟᱛᱣᱟᱭᱮᱜᱼᱟ, ᱞᱟᱡᱟᱣ ᱥᱚᱨᱚᱢ ᱫᱚ ᱢᱮᱱᱟᱜ ᱛᱟᱭᱟ ᱥᱮ ᱵᱟᱹᱪᱩᱜ ᱛᱟᱭᱟ? ᱦᱟᱯᱮᱧ ᱪᱟᱞᱟᱣ ᱞᱮᱱ ᱜᱮ, ᱟᱢ ᱟᱹᱰᱤ ᱵᱟᱹᱵᱩ ᱞᱟᱝ ᱮᱢᱟᱢ ᱠᱟᱱᱟ ᱱᱟᱦᱟᱜ᱾ ᱭᱮᱥ! ᱧᱟᱢᱮᱱᱟᱭᱟ! ᱩᱠᱩᱨ, ᱩᱠᱩᱨ ᱭᱟ! ᱧᱟᱢ ᱩᱛᱟᱹᱨ ᱠᱮᱜᱼᱟ ᱱᱚᱢᱵᱚᱨ ᱵᱟ᱾ ᱡᱟ ᱦᱳᱭ, ᱱᱚᱜᱼᱚᱭ ᱧᱟᱢᱮᱱᱟ ᱪᱮᱫ ᱪᱚ, ᱱᱤᱛᱚᱜ ᱫᱚ ᱩᱱᱤ ᱠᱩᱲᱤ ᱞᱟᱝ ᱯᱷᱳᱱᱟᱭ ᱜᱮᱭᱟ᱾ ᱱᱤᱛᱚᱜ ᱫᱚ ᱞᱟᱝ ᱯᱷᱳᱱ ᱩᱛᱟᱹᱨᱮᱭᱟ᱾ ᱯᱩᱨᱟᱹ ᱞᱟᱝ ᱯᱷᱳᱱ ᱩᱛᱟᱹᱨᱮᱭᱟ᱾ ᱧᱟᱢ ᱩᱛᱟᱹᱨ ᱟᱠᱟᱱᱟ᱾ ᱯᱩᱨᱟᱹ ᱥᱮ᱾ ᱩᱠᱩᱨ ᱭᱟ, ᱩᱠᱩᱨ? ᱱᱚᱜᱼᱚᱭ᱾ ᱮ ᱠᱚᱴᱟᱝ, ᱭᱟ, ᱱᱚᱣᱟ ᱢᱟ ᱥᱤᱢᱯᱩ ᱡᱩᱨᱤ ᱠᱟᱱ᱾ ᱪᱮᱫ ᱭᱟ ᱪᱤᱠᱟᱹᱭᱮᱱᱟ? ᱪᱮᱫ ᱪᱤᱠᱟᱹᱭᱮᱱᱟ? ᱟᱢ ᱵᱟᱹᱦᱩ ᱦᱮᱡ ᱮᱱᱟ? ᱦᱮᱸ ᱜᱚ, ᱦᱮᱸ ᱜᱚ, ᱞᱟᱹᱭ ᱢᱮ ᱢᱟᱥᱮ, ᱩᱱᱟᱹᱜ ᱡᱳᱨ ᱡᱩᱫᱤ ᱩᱱᱤ ᱠᱩᱲᱤᱢ ᱠᱩᱥᱤᱭᱟᱭ ᱠᱟᱱ ᱛᱟᱦᱮᱸ ᱫᱚ, ᱛᱟᱦᱞᱮ ᱠᱷᱟᱱ ᱰᱟᱺᱜᱩᱣᱟᱹ ᱨᱮᱜᱮ ᱵᱟᱢ ᱟᱹᱜᱩ ᱞᱮᱫᱮ? No, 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 no. ᱟᱢ ᱞᱟᱹᱭ ᱢᱮ ᱢᱟᱥᱮ, ᱩᱱᱤ ᱱᱟᱥᱮᱱᱟᱜ ᱜᱮ ᱱᱚᱢᱵᱚᱨ ᱮᱢ ᱜᱚᱫᱟᱜ ᱢᱮᱭᱟ, ᱠᱷᱟᱹᱞᱤ ᱤᱧ ᱥᱟᱢᱱᱟ ᱨᱮ ᱛᱮᱱᱮᱢ ᱪᱟᱯᱟᱫ ᱜᱤᱰᱤ ᱜᱚᱫ ᱠᱮᱭᱟ, ᱟᱨ ᱫᱟᱹᱲ ᱠᱟᱛᱮᱢ ᱦᱮᱡ ᱮᱱᱛᱮ ᱜᱟᱰᱟ ᱨᱮ ᱦᱟᱛᱚᱜ ᱮᱢ ᱪᱷᱩᱴᱟᱹᱣ ᱠᱟᱱᱟ ᱵᱟ? ᱞᱟᱹᱭ ᱢᱮ ᱢᱟᱥᱮ, ᱩᱱᱟᱹᱜ ᱡᱩᱫᱤ ᱮᱢ ᱠᱩᱥᱤᱭᱟᱫᱮ ᱠᱷᱟᱱ ᱫᱚ, ᱤᱧ ᱫᱚ ᱪᱮᱫᱟᱜ ᱠᱷᱟᱹᱞᱤ, ᱤᱧ ᱫᱚ ᱪᱮᱫ, ᱞᱟᱹᱭ ᱢᱮ ᱢᱟᱥᱮ, ᱦᱮᱸᱭᱟ, ᱪᱟᱞ ᱪᱟᱴᱟᱜ ᱜᱟᱹᱰᱤ, ᱢᱤᱫ ᱫᱤᱱ ᱜᱟᱱ ᱦᱚᱛᱚ ᱛᱮ ᱦᱟᱹᱠᱩ ᱦᱚᱛᱚ ᱢᱟ ᱵᱟᱢ ᱦᱤᱡᱩᱜᱼᱟ, ᱱᱟᱰᱮ ᱱᱚᱢᱵᱚᱨ ᱡᱚᱠᱷᱚᱱᱮᱢ ᱪᱟᱯᱟᱫ ᱜᱤᱰᱤ ᱠᱟᱜ, ᱫᱟᱹᱲ ᱠᱟᱛᱮᱢ ᱦᱮᱡ ᱟᱠᱟᱱᱟ, ᱜᱚᱴᱟ ᱜᱟᱰᱟᱢ ᱦᱟᱛᱚᱣᱟᱜᱼᱟ ᱵᱟ? ᱢᱤᱫ ᱫᱤᱱ ᱜᱟᱱ ᱦᱟᱹᱠᱩ ᱦᱚᱴᱚᱨᱮᱢ ᱦᱮᱡ ᱟᱠᱟᱱᱟ ᱵᱟ? ᱟᱨ ᱟᱢ ᱫᱚ ᱟᱹᱰᱤ ᱵᱟᱹᱵᱩ, ᱟᱹᱰᱤ ᱵᱟᱹᱵᱩ, ᱟᱹᱰᱤ ᱵᱟᱹᱵᱩ, ᱦᱮᱸᱭᱟ, ᱟᱢ ᱦᱚᱸ ᱢᱤᱫᱴᱟᱝ ᱵᱟᱢ ᱵᱩᱡᱷᱟᱹᱣ ᱫᱟᱲᱮᱭᱟᱭ ᱠᱟᱱᱟ, ᱟᱢ ᱫᱟᱫᱟ ᱫᱚ ᱟᱨᱦᱚᱸ ᱠᱚᱢ ᱴᱷᱤᱠ ᱟᱢ ᱜᱚᱲᱚ ᱜᱚᱫ ᱠᱟᱫᱮᱭᱟ ᱵᱟ? ᱞᱟᱡᱟᱣ ᱥᱚᱨᱚᱢ ᱢᱤᱫᱴᱟᱝ ᱵᱟᱢ ᱵᱩᱡᱷᱟᱹᱣᱮᱜᱼᱟ ᱵᱟ? ᱭᱟ, ᱵᱮᱨᱮᱫᱚᱜ ᱢᱮ᱾ ᱪᱮᱫ ᱞᱮᱠᱟ ᱩᱱᱩᱢ ᱜᱚᱫ ᱟᱠᱟᱱᱟ, ᱡᱟᱹᱱᱛᱤ ᱨᱮ ᱩᱠᱩ ᱜᱚᱫ ᱟᱠᱟᱱᱟ ᱵᱟ? ᱦᱮᱸ? ᱭᱟ, ᱞᱟᱹᱭ ᱢᱮ ᱢᱟᱥᱮ᱾ ᱭᱟ, ᱤᱧ ᱴᱷᱮᱱ ᱪᱮᱫ ᱵᱟᱹᱱᱩᱜ ᱟᱹᱱᱤᱡ ᱫᱚ ᱩᱱᱤ ᱴᱷᱮᱱ ᱩᱱᱟᱹᱜ ᱢᱮ, ᱪᱮᱫ ᱢᱮᱱᱟᱜ ᱛᱮ ᱩᱱᱟᱹᱜ ᱫᱚᱢ ᱠᱩᱥᱤᱭᱟᱭ ᱠᱟᱱᱟ? ᱞᱟᱹᱭ ᱢᱮ ᱢᱟᱥᱮ᱾ ᱦᱮᱸ ᱭᱟ᱾ ᱭᱟ, ᱞᱟᱹᱭ ᱢᱮ ᱢᱟ᱾ ᱪᱮᱫ ᱩᱱᱤ ᱤᱧ ᱴᱷᱮᱱ ᱪᱮᱫ ᱵᱟᱹᱪᱩᱜ ᱟᱹᱱᱤᱡ ᱟᱨ ᱩᱱᱤ ᱴᱷᱮᱱ ᱩᱱᱟᱹᱜ ᱮᱢ ᱠᱩᱥᱤ ᱜᱚᱫ ᱟᱠᱟᱫ ᱛᱮ ᱛᱟᱦᱮᱱ ᱮᱢ ᱢᱟᱨᱮ ᱫᱩᱞᱟᱹᱲᱤᱧ ᱠᱟᱱ ᱛᱟᱢ ᱫᱚ, ᱤᱧ ᱫᱚ ᱪᱮᱫ ᱵᱟᱹᱧ ᱵᱟᱲᱟᱭ ᱟᱠᱟᱫ ᱢᱮᱭᱟ? ᱦᱮᱸ? ᱱᱚᱢᱵᱚᱨ ᱮᱢ ᱠᱟᱫᱟ ᱢᱮ᱾ ᱞᱟᱹᱭ ᱢᱮ ᱢᱟᱥᱮ, ᱟᱨ ᱤᱧ ᱴᱷᱮᱱ ᱪᱮᱫ ᱵᱟᱹᱪᱩᱜ ᱟᱹᱱᱤᱡ ᱩᱱᱤ ᱴᱷᱮᱱ ᱚᱱᱟ ᱢᱮᱱᱟᱜᱼᱟ? ᱞᱟᱹᱭ ᱢᱮ ᱢᱟᱥᱮ᱾ No, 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 no. ᱚᱲᱟᱜ ᱦᱤᱡᱩᱜ ᱢᱮ ᱞᱚᱜᱚᱱ᱾ ᱚᱲᱟᱜ ᱮᱢ ᱦᱤᱡᱩᱜᱼᱟ ᱥᱮ ᱵᱟᱢ ᱦᱤᱡᱩᱜᱼᱟ ᱥᱮ ᱱᱚᱣᱟ ᱜᱟᱰᱟ ᱨᱮᱜᱮ ᱟᱨᱦᱚᱸᱢ ᱛᱟᱦᱮᱱᱟ? ᱮ ᱜᱚ, ᱠᱟᱛᱷᱟ ᱠᱟᱹᱴᱤᱡ ᱵᱩᱡᱷᱟᱹᱣ, ᱠᱟᱛᱷᱟ ᱠᱟᱹᱴᱤᱡ ᱵᱩᱡᱷᱟᱹᱣ᱾ ᱮ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱛᱩᱯᱩ ᱯᱷᱟᱨᱪᱟ ᱧᱚᱜ ᱦᱚᱪᱚᱧ ᱢᱮ᱾ ᱛᱩᱯᱩ ᱯᱷᱟᱨᱪᱟ ᱧᱚᱜ ᱦᱚᱪᱚᱧ ᱢᱮ᱾ ᱟᱨᱦᱚᱸ ᱪᱮᱫ ᱪᱚ ᱱᱚᱢᱵᱚᱨ ᱜᱮᱢ ᱯᱟᱸᱡᱟᱭ ᱞᱟᱹᱜᱤᱫ ᱵᱟ? ᱦᱮᱸ? ᱜᱚᱴᱟ ᱜᱟᱰᱟ ᱮᱠᱫᱚᱢ ᱮᱢ ᱪᱷᱩᱴᱟᱹᱣ ᱟᱠᱟᱱᱟ, ᱠᱷᱟᱹᱴᱩᱣᱟᱹ ᱠᱚᱢᱟ ᱩᱱᱟᱹᱜ ᱢᱟ ᱵᱟᱢ ᱫᱟᱲᱮᱭᱟᱜᱼᱟ᱾ ᱦᱮᱸ? ᱦᱤᱡᱩᱜ ᱟᱢ, ᱟᱹᱰᱤ ᱵᱟᱹᱵᱩ ᱚᱲᱟᱜ ᱨᱮᱞᱟᱝ ᱵᱩᱡᱷᱟᱹᱣᱮᱫ ᱛᱟᱢᱟ ᱱᱟᱦᱟᱜ ᱟᱢᱟᱜ ᱠᱟᱛᱷᱟ ᱫᱚ᱾ ᱫᱟᱹᱲ ᱦᱮᱡ ᱜᱚᱫ ᱟᱠᱟᱱᱟᱭ ᱱᱚᱰᱮ᱾ ᱭᱟᱢᱟ, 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 ᱭᱟᱢᱟ᱾ ᱟᱹᱰᱤ ᱴᱷᱟᱭ ᱴᱷᱟᱭ ᱜᱮ ᱪᱮᱴᱟᱜ ᱦᱚᱴᱚ ᱠᱟᱫᱤᱧ ᱫᱚ᱾ ᱵᱟᱯᱨᱮ, ᱵᱟᱯᱨᱮ᱾ ᱭᱟ, ᱠᱩᱲᱤ ᱫᱟᱞ ᱫᱚ ᱱᱩᱱᱟᱹᱜ ᱡᱳᱨ ᱦᱟᱹᱥᱩᱣᱟ ᱢᱮᱱᱛᱮ ᱵᱟᱲᱟᱭ ᱦᱚᱸ ᱵᱟᱹᱧ ᱵᱟᱲᱟᱭ ᱞᱮᱫ ᱛᱟᱦᱮᱸᱫ᱾ ᱭᱟ ᱢᱟ, ᱱᱚᱢᱵᱚᱨᱤᱧ ᱯᱟᱲᱟᱣ ᱠᱮᱜᱼᱟ ᱥᱮ? ᱵᱟᱝᱟᱭᱟ, ᱱᱚᱣᱟ ᱱᱚᱢᱵᱚᱨ ᱠᱚᱫᱚ ᱵᱷᱟᱲ ᱢᱮ ᱜᱟᱭᱟ᱾ ᱥᱚᱲᱟ ᱵᱟᱹᱧ ᱯᱟᱱᱛᱮ ᱵᱟᱲᱟᱭᱟ᱾ ᱴᱷᱤᱠ ᱡᱩᱫᱤ ᱟᱨᱦᱚᱸ ᱫᱩᱥᱨᱟᱹ ᱱᱟᱜ ᱤᱧ ᱯᱟᱱᱛᱮ ᱠᱟᱜ ᱢᱮ ᱠᱷᱟᱱ, ᱴᱷᱤᱠ ᱱᱟᱜ ᱱᱩᱭ ᱱᱟᱜ ᱟᱨᱦᱚᱸ ᱱᱟᱜ ᱫᱩᱥᱨᱟᱹ ᱨᱩᱣᱟᱹᱲ ᱦᱮᱡ ᱠᱟᱛᱮ ᱱᱟᱜ ᱫᱟᱞ ᱫᱟᱞ ᱛᱮ ᱱᱟᱜ ᱫᱟᱞ ᱜᱩᱡ ᱜᱚᱫ ᱠᱟᱹᱧᱟ᱾ ᱦᱟᱹᱴ ᱥᱟᱲᱟ, ᱩᱱᱤ ᱠᱩᱲᱤᱭᱟᱜ ᱱᱚᱢᱵᱚᱨ ᱠᱷᱟᱹᱛᱤᱨ ᱛᱮ ᱜᱟᱰᱟ ᱨᱮᱫᱚ ᱵᱟᱹᱧ ᱚᱵᱟᱜ ᱵᱟᱲᱟᱭᱟ᱾ ᱦᱟᱯᱮ ᱚᱲᱟᱜ ᱤᱧ ᱨᱩᱣᱟᱹᱲ ᱞᱮᱱ ᱜᱮ᱾ ᱪᱷᱤ᱾ ᱱᱟᱜ ᱤᱧ ᱧᱟᱢ ᱠᱮᱜᱼᱟ ᱭᱟ ᱱᱚᱢᱵᱚᱨ᱾ No, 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 no. ᱩᱠᱩᱨ ᱭᱟ, ᱩᱠᱩᱨ ᱭᱟ, ᱩᱠᱩᱨ ᱭᱟ, ᱩᱠᱩᱨ ᱭᱟ᱾